ᱡᱚᱭ ᱢᱟᱹᱥᱤ, ᱡᱤᱥᱩ ᱢᱟᱨᱟᱝ᱾ ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱥᱟᱫᱷᱟᱨᱚᱱ ᱚᱠᱛᱮ ᱨᱮᱭᱟᱜ 18 ᱨᱚᱵᱤᱵᱟᱨ ᱨᱮ ᱢᱮᱱᱟᱜ ᱵᱚᱱᱟ᱾ ᱛᱤᱦᱤᱧ ᱫᱚ ᱯᱨᱚᱛᱷᱚᱢ ᱨᱮᱵᱚ ᱟᱸᱡᱚᱢᱟ ᱤᱥᱟᱭᱟᱜ ᱯᱩᱛᱷᱤ 55 ᱨᱮᱭᱟᱜ 1 ᱠᱷᱚᱱ 3 ᱦᱟᱹᱵᱤᱡ᱾ ᱫᱚᱥᱟᱨ ᱯᱟᱴ ᱵᱚ ᱟᱸᱡᱚᱢᱟ ᱨᱳᱢᱤ ᱠᱚᱴᱷᱮᱱ ᱪᱤᱴᱷᱤ 8 ᱨᱮᱭᱟᱜ 35, 37 ᱠᱷᱚᱱ 39 ᱦᱟᱹᱴᱤᱧ ᱫᱷᱟᱹᱵᱤᱡ᱾ ᱤᱱᱟᱹ ᱯᱚᱨᱮ ᱵᱚ ᱟᱸᱡᱚᱢᱟ ᱢᱟᱹᱛᱤᱭᱟᱜ ᱵᱷᱟᱹᱜᱤ ᱥᱚᱢᱵᱟᱫ ᱠᱷᱚᱱ 14 ᱨᱮᱭᱟᱜ 13 ᱠᱷᱚᱱ 21 ᱫᱷᱟᱹᱵᱤᱡ᱾ ᱛᱚᱵᱮ ᱫᱮᱞᱟ ᱵᱚᱱ ᱛᱤᱦᱤᱧ ᱦᱚᱸ ᱟᱹᱰᱤ ᱢᱚᱱᱳᱡᱳᱜᱽ ᱥᱚᱦᱚᱠᱟᱨᱮ ᱛᱮ ᱤᱥᱚᱨᱟᱜ ᱠᱟᱛᱷᱟ ᱵᱚᱱ ᱟᱸᱡᱚᱢᱟ᱾ ᱤᱥᱚᱨ ᱟᱵᱚ ᱪᱮᱫ ᱮ ᱢᱮᱛᱟ ᱵᱚᱱ ᱠᱟᱱᱟ᱾ ᱛᱚᱵᱮ ᱫᱮᱞᱟ ᱵᱚᱱ ᱮᱦᱚᱵᱟ᱾ ᱯᱟᱹᱦᱤᱞ ᱨᱮᱫᱚ ᱤᱥᱟᱭᱟᱜ ᱯᱩᱛᱷᱤ ᱠᱷᱚᱱᱟᱜ 55 ᱨᱮᱭᱟᱜ 1 ᱠᱷᱚᱱ 3 ᱦᱟᱹᱴᱤᱧ ᱦᱟᱹᱵᱤᱡ᱾ ᱯᱨᱚᱵᱷᱩ ᱫᱚ ᱱᱚᱝᱠᱟᱭᱮ ᱢᱮᱱᱮᱫ ᱠᱟᱱᱟ, ᱮ ᱥᱟᱱᱟᱢ ᱟᱯᱮ ᱛᱮᱛᱟᱝᱚᱜ ᱠᱟᱱ ᱠᱚ, ᱫᱮ ᱫᱟᱜ ᱴᱷᱮᱱ ᱦᱤᱡᱩᱜ ᱯᱮ᱾ ᱴᱟᱠᱟ ᱵᱟᱹᱱᱩᱜ ᱛᱟᱯᱮ ᱨᱮᱦᱚᱸ, ᱫᱮᱞᱟ ᱦᱤᱡᱩᱜ ᱯᱮ ᱟᱨ ᱚᱢᱱᱮᱛᱮ ᱠᱤᱨᱤᱧ ᱠᱟᱛᱮ ᱡᱚᱢ ᱯᱮ᱾ ᱢᱟ ᱦᱤᱡᱩᱜ ᱯᱮ, ᱵᱤᱱ ᱴᱟᱠᱟ ᱟᱨ ᱵᱤᱱ ᱫᱟᱢ ᱛᱮ ᱫᱟᱜᱽ ᱨᱟᱥᱟ ᱟᱨ ᱛᱚᱣᱟ ᱠᱤᱨᱤᱧ ᱯᱮ᱾ ᱡᱚᱢᱟᱜ ᱵᱟᱝ ᱠᱟᱱᱟᱜ ᱞᱟᱹᱜᱤᱫ ᱟᱯᱮ ᱴᱟᱠᱟ ᱪᱟᱜ ᱯᱮ ᱠᱷᱚᱨᱚᱪᱮᱫ ᱠᱟᱱᱟ ᱟᱨ ᱵᱟᱝ ᱵᱮᱭᱟᱜ ᱞᱟᱹᱜᱤᱫ ᱪᱟᱜ ᱯᱮ ᱠᱷᱟᱴᱟᱜ ᱠᱟᱱᱟ? ᱢᱚᱱ ᱞᱟᱜᱟᱣ ᱠᱟᱛᱮ ᱤᱧᱟᱜ ᱠᱟᱛᱷᱟ ᱞᱩᱛᱩᱨ ᱟᱹᱛᱤᱧ ᱯᱮ ᱟᱨ ᱟᱯᱮᱭᱟᱜ ᱡᱤᱣᱤ ᱫᱚ ᱥᱤᱵᱤᱞ ᱡᱚᱢ ᱠᱟᱛᱮ ᱦᱩᱞᱟᱹᱥᱚᱜᱼᱟ᱾ ᱤᱧᱟᱜ ᱠᱟᱛᱷᱟ ᱟᱸᱡᱚᱢ ᱛᱤᱧ ᱯᱮ ᱟᱨ ᱤᱧ ᱴᱷᱮᱱ ᱦᱤᱡᱩᱜ ᱯᱮ᱾ ᱟᱛᱮᱱ ᱯᱮ, ᱛᱚᱵᱮ ᱟᱯᱮᱭᱟᱜ ᱟᱛᱢᱟ ᱫᱚ ᱡᱤᱣᱤᱫ ᱜᱮ ᱛᱟᱦᱮᱱᱟ᱾ ᱤᱧ ᱫᱚ ᱫᱟᱣᱩᱫ ᱤᱧ ᱫᱟᱭᱟ ᱟᱹᱜᱩᱣᱟᱭ ᱨᱮᱭᱟᱜ ᱤᱧ ᱜᱚᱜ ᱟᱠᱟᱫ ᱛᱟᱦᱮᱸ ᱠᱟᱱ ᱞᱮᱠᱟ, ᱟᱯᱮ ᱥᱟᱶ ᱢᱤᱫᱴᱮᱱ ᱡᱟᱭᱡᱩᱜᱽ ᱵᱚᱱᱫᱚᱵᱚᱥᱤᱧ ᱵᱟᱸᱫᱷᱟᱣᱟ᱾ ᱨᱳᱢᱤ ᱠᱚᱣᱟᱜ ᱪᱤᱴᱷᱤ ᱨᱮᱵᱚ ᱟᱸᱡᱚᱢᱟ 8 ᱨᱮᱭᱟᱜ 35 ᱟᱨ 37 ᱠᱷᱚᱱ 39 ᱦᱟᱹᱴᱤᱧ ᱫᱷᱟᱹᱵᱤᱡ᱾ ᱟᱫᱚ ᱮᱸᱰᱮᱠᱷᱟᱱ ᱠᱨᱤᱥᱴᱟᱜ ᱫᱩᱞᱟᱹᱲ ᱠᱷᱚᱱ ᱚᱠᱚᱭᱮ ᱵᱷᱮᱜᱟᱨ ᱵᱚᱱᱟ? ᱥᱟᱥᱮᱛ ᱥᱮ ᱦᱟᱨᱠᱮᱛ ᱥᱮ ᱥᱟᱱᱛᱟᱣ ᱥᱮ ᱨᱮᱸᱜᱮᱡ ᱥᱮ ᱞᱟᱝᱜᱚᱴ ᱥᱮ ᱢᱩᱦᱤᱱ ᱥᱮ ᱛᱟᱨᱣᱟᱲᱤ᱾ ᱱᱚᱜᱼᱚᱭ ᱱᱚᱣᱟ ᱠᱚ ᱥᱟᱱᱟᱢ ᱛᱟᱞᱟᱨᱮ ᱟᱵᱚ ᱫᱚ ᱟᱵᱚᱭᱮ ᱫᱩᱞᱟᱹᱲ ᱠᱮᱫ ᱵᱚᱱᱤᱡᱟᱜ ᱫᱟᱲᱮ ᱛᱮᱵᱚᱱ ᱡᱤᱣᱮᱫ ᱩᱛᱟᱹᱨᱚᱜ ᱠᱟᱱᱟ᱾ ᱮᱱᱛᱮ ᱤᱧ ᱫᱚᱧ ᱠᱷᱟᱹᱴᱭᱟᱹᱣ ᱟᱠᱟᱱᱟ, ᱵᱟᱝ ᱫᱚ ᱜᱩᱡᱩᱜ, ᱵᱟᱝ ᱫᱚ ᱡᱤᱭᱚᱱ, ᱵᱟᱝ ᱫᱚ ᱫᱩᱛ ᱠᱚ, ᱵᱟᱝ ᱫᱚ ᱨᱟᱡᱟ ᱠᱚ, ᱵᱟᱝ ᱫᱚ ᱱᱤᱛ ᱢᱮᱱᱟᱜ ᱠᱚᱠᱚ, ᱵᱟᱝ ᱫᱚ ᱫᱟᱨᱟᱭ ᱠᱟᱱ ᱠᱚ, ᱵᱟᱝ ᱫᱚ ᱫᱟᱲᱮᱜ ᱠᱚ, ᱵᱟᱝ ᱫᱚ ᱩᱥᱩᱞᱟᱜ, ᱵᱟᱝ ᱫᱚ ᱠᱷᱟᱸᱫᱽᱨᱤᱝᱟᱜ, ᱵᱟᱝ ᱫᱚ ᱡᱟᱦᱟᱸᱭ ᱮᱴᱟᱜ ᱥᱤᱨᱡᱚᱱ ᱜᱮ, ᱚᱠᱚᱭ ᱜᱮ ᱤᱥᱚᱨᱟᱜ ᱫᱩᱞᱟᱹᱲ ᱠᱷᱚᱱ ᱫᱚ ᱟᱵᱚ ᱫᱚ ᱚᱦᱚ ᱠᱚ ᱪᱷᱟᱰᱟᱣ ᱫᱟᱲᱮ ᱞᱮᱵᱚᱱᱟ᱾ ᱚᱱᱮ ᱚᱠᱚᱭ ᱫᱚ ᱟᱵᱚᱨᱮᱱ ᱯᱨᱚᱵᱷᱩ ᱡᱤᱥᱩ ᱠᱷᱨᱤᱥᱴ ᱨᱮᱜᱮ ᱢᱮᱱᱟᱜ᱾ ᱢᱟᱹᱛᱤᱭᱟᱜ ᱵᱷᱟᱹᱜᱤ ᱥᱚᱢᱵᱟᱫ ᱨᱮᱵᱚ ᱟᱸᱡᱚᱢᱟ 14 ᱨᱮᱭᱟᱜ 13 ᱠᱷᱚᱱ 21 ᱫᱷᱟᱹᱵᱤᱡ᱾ ᱡᱤᱥᱩ ᱫᱚ ᱱᱚᱣᱟ ᱥᱚᱝᱵᱟᱫᱮ ᱧᱟᱢ ᱠᱮᱫ ᱠᱷᱟᱱ ᱞᱟᱹᱣᱠᱟᱹ ᱨᱮᱭᱮ ᱫᱮᱡ ᱮᱱᱟ ᱟᱨ ᱢᱤᱫᱴᱮᱱ ᱱᱤᱥᱩᱱ ᱡᱟᱭᱜᱟ ᱛᱮ ᱟᱡ ᱢᱚᱛᱚ ᱞᱟᱹᱜᱤᱫ ᱮ ᱥᱮᱱ ᱯᱷᱟᱨᱟᱠ ᱮᱱᱟ᱾ ᱜᱟᱫᱮᱞ ᱦᱚᱲ ᱠᱚᱫᱚ ᱱᱚᱣᱟ ᱟᱸᱡᱚᱢ ᱠᱟᱛᱮ ᱱᱟᱜᱽᱨᱟᱦᱟ ᱠᱚ ᱠᱷᱚᱱ ᱚᱛ ᱛᱮᱜᱮ ᱩᱱᱤ ᱠᱚ ᱯᱟᱸᱡᱟ ᱠᱮᱫᱮᱭᱟ᱾ ᱡᱤᱥᱩ ᱫᱚ ᱞᱟᱹᱣᱠᱟᱹ ᱠᱷᱚᱱ ᱟᱲᱮ ᱛᱮᱭᱮ ᱯᱷᱮᱰ ᱮᱱᱟ ᱟᱨ ᱟᱹᱰᱤ ᱜᱟᱫᱮᱞ ᱦᱚᱲᱮ ᱧᱮᱞ ᱧᱟᱢ ᱠᱮᱫ ᱠᱚ ᱠᱷᱟᱱ ᱩᱱᱠᱩ ᱨᱮᱭ ᱫᱟᱭᱟ ᱦᱮᱡ ᱟᱫᱮᱭᱟ ᱟᱨ ᱩᱱᱠᱩ ᱨᱮᱱ ᱨᱩᱜᱤ ᱠᱚᱭ ᱵᱩᱜᱤ ᱠᱮᱫ ᱠᱚᱣᱟ᱾ ᱟᱹᱭᱩᱵᱚᱜ ᱠᱟᱱ ᱛᱟᱦᱮᱸ ᱠᱟᱱ ᱨᱮ ᱪᱮᱞᱟ ᱠᱚᱫᱚ ᱡᱤᱥᱩ ᱴᱷᱮᱱ ᱦᱮᱡ ᱠᱟᱛᱮ ᱠᱚ ᱢᱮᱛᱟᱫᱮᱭᱟ, "ᱱᱚᱣᱟ ᱫᱚ ᱱᱤᱥᱩᱱ ᱡᱟᱭᱜᱟ ᱠᱟᱱᱟ ᱟᱨ ᱵᱮᱞᱟ ᱦᱚᱸ ᱵᱟᱹᱱᱩᱭᱟ᱾ ᱜᱟᱫᱮᱞ ᱦᱚᱲ ᱠᱚ ᱵᱤᱫᱟᱹ ᱠᱟᱠᱚ ᱢᱮ, ᱡᱮᱢᱚᱱ ᱩᱱᱠᱩ ᱫᱚ ᱟᱛᱳ ᱛᱮ ᱥᱮᱱ ᱠᱟᱛᱮ ᱡᱚᱢᱟᱜ ᱠᱚ ᱠᱤᱨᱤᱧ ᱟᱹᱜᱩ ᱡᱚᱝ᱾ ᱢᱮᱱᱠᱷᱟᱱ ᱡᱤᱥᱩ ᱫᱚ ᱩᱱᱠᱩᱭᱮ ᱢᱮᱛᱟᱜ ᱠᱚᱣᱟ, ᱩᱱᱠᱩ ᱠᱚ ᱪᱟᱞᱟᱜ ᱡᱟᱦᱟᱱ ᱡᱟᱹᱨᱩᱲ ᱫᱚ ᱵᱟᱹᱱᱩᱜ ᱟᱱᱟ, ᱟᱯᱮ ᱜᱮ ᱩᱱᱠᱩ ᱡᱚᱢᱟᱜ ᱮᱢᱟ ᱠᱚᱯᱮ᱾ ᱩᱱᱠᱩ ᱫᱚᱠᱚ ᱨᱚᱲ ᱨᱩᱣᱟᱹᱲ ᱟᱫᱮᱭᱟ, ᱢᱚᱬᱮ ᱜᱚᱴᱮᱱ ᱯᱤᱴᱷᱟᱹ ᱟᱨ ᱵᱟᱨᱭᱟ ᱦᱟᱹᱠᱩ ᱪᱷᱟᱰᱟ ᱟᱞᱮ ᱴᱷᱮᱱ ᱫᱚ ᱟᱨ ᱪᱮᱫ ᱦᱚᱸ ᱵᱟᱹᱱᱩᱜᱼᱟ᱾ ᱟᱫᱚ ᱩᱱᱤᱭᱮ ᱢᱮᱱ ᱠᱮᱫᱟ, ᱫᱮᱱ, ᱩᱱᱠᱩ ᱫᱚ ᱤᱧ ᱴᱷᱮᱱ ᱱᱚᱰᱮ ᱟᱹᱜᱩᱭ ᱯᱮ᱾ ᱟᱫᱚ ᱩᱱᱤ ᱫᱚ ᱜᱟᱫᱮᱞ ᱦᱚᱲ ᱠᱚ ᱜᱷᱟᱥ ᱨᱮ ᱫᱩᱲᱩᱵᱚᱜ ᱮ ᱢᱮᱛᱟᱜ ᱠᱚᱣᱟ᱾ ᱩᱱᱤ ᱫᱚ ᱚᱱᱟ ᱢᱚᱬᱮ ᱜᱚᱴᱮᱱ ᱯᱤᱴᱷᱟᱹ ᱟᱨ ᱵᱟᱨᱭᱟ ᱦᱟᱹᱠᱩᱭ ᱦᱟᱛᱟᱣ ᱠᱮᱫ ᱠᱤᱱᱟᱹ ᱟᱨ ᱥᱮᱨᱢᱟ ᱥᱮᱫ ᱠᱚᱭᱚᱜ ᱠᱟᱛᱮᱭᱮ ᱡᱚᱦᱟᱨ ᱟᱫᱟ ᱟᱨ ᱯᱤᱴᱷᱟᱹ ᱠᱮᱪᱟᱜ ᱠᱟᱛᱮ ᱪᱮᱞᱟ ᱠᱚᱭ ᱮᱢᱟᱜ ᱠᱚᱣᱟ ᱟᱨ ᱪᱮᱞᱟ ᱠᱚᱫᱚ ᱜᱟᱫᱮᱞ ᱦᱚᱲ ᱠᱚ ᱪᱟᱞᱟᱜ ᱠᱚᱣᱟ᱾ ᱥᱟᱱᱟᱢ ᱠᱚ ᱡᱚᱢ ᱵᱤᱭᱮᱱᱟ ᱟᱨ ᱡᱚᱢ ᱥᱟᱨᱮᱡ ᱠᱟᱴᱨᱟ ᱠᱩᱴᱨᱟᱹ ᱫᱚ 12 ᱯᱷᱟᱹᱛᱭᱟᱹᱜ ᱯᱮᱨᱮᱡ ᱠᱚ ᱦᱟᱞᱟᱝ ᱡᱟᱣᱨᱟ ᱠᱮᱫᱟ᱾ ᱡᱚᱡᱚᱢ ᱠᱚᱫᱚ ᱢᱟᱹᱣᱡᱤ ᱠᱚ ᱟᱨ ᱜᱤᱫᱽᱨᱟᱹ ᱠᱚ ᱪᱷᱟᱰᱟ 5000 ᱜᱟᱱ ᱦᱚᱲ ᱠᱚ ᱛᱟᱦᱮᱸ ᱠᱟᱱᱟ᱾ ᱛᱮᱦᱮᱧᱟᱜ ᱤᱥᱥᱚᱨᱟᱜ ᱠᱟᱛᱷᱟ ᱫᱚ ᱱᱤᱭᱟᱹ ᱜᱮ᱾ ᱛᱚᱵᱮ ᱟᱯᱮ ᱥᱟᱱᱟᱢ ᱠᱚ ᱤᱥᱥᱚᱨᱟᱜ ᱫᱩᱞᱟᱹᱲ ᱨᱮ ᱨᱟᱹᱥᱠᱟᱹ ᱛᱮ ᱡᱚ ᱵᱟᱦᱟᱜ ᱯᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱤᱥᱩ᱾